ᱢᱟᱱᱚᱛ ᱜᱚᱰ ᱡᱚᱦᱟᱨ ᱟᱨ ᱦᱩᱰᱤᱧ ᱫᱚ ᱫᱩᱞᱟᱹᱲᱤᱧ ᱪᱟᱞ ᱟᱠᱚ ᱠᱟᱱᱟ᱾ ᱚᱱᱟ ᱥᱟᱶᱛᱮ ᱤᱧᱟᱹᱜ ᱥᱟᱛᱟᱢ ᱡᱟᱦᱟᱸ ᱥᱳᱥᱟᱞ ᱢᱤᱰᱤᱭᱟ ᱟᱨ ᱣᱤᱠᱤᱯᱤᱰᱤᱭᱟ ᱤᱫᱤ ᱠᱟᱛᱮ ᱜᱟᱞᱚᱪ ᱥᱟᱢᱟᱝ ᱤᱧ ᱮᱢ ᱮᱫᱟ᱾ ᱥᱳᱥᱟᱞ ᱢᱤᱰᱤᱭᱟ ᱟᱨ ᱣᱤᱠᱤᱯᱤᱰᱤᱭᱟ ᱱᱚᱣᱟ ᱵᱟᱱᱟᱨ ᱵᱷᱮᱜᱟᱨ ᱵᱷᱮᱜᱟᱨ ᱰᱟᱦᱟᱨ ᱨᱮᱱᱟᱜ ᱥᱟᱛᱟᱢ ᱠᱟᱱᱟ᱾ ᱣᱤᱠᱤᱯᱤᱰᱤᱭᱟ ᱫᱚᱵᱚᱱ ᱢᱮᱱᱟ ᱢᱤᱫᱴᱮᱱ ᱱᱚᱞᱮᱡᱽ ᱨᱮᱱᱟᱜ ᱢᱤᱫᱴᱮᱱ ᱥᱳᱨᱥ ᱠᱟᱱᱟ, ᱢᱤᱫᱴᱮᱱ ᱤᱱᱯᱷᱚᱨᱢᱮᱥᱚᱱ ᱨᱮᱱᱟᱜ ᱢᱤᱫᱴᱮᱱ ᱥᱳᱨᱥ ᱠᱟᱱᱟ᱾ ᱟᱨ ᱥᱳᱥᱟᱞ ᱢᱤᱰᱤᱭᱟ ᱡᱟᱦᱟᱸ ᱠᱟᱱᱟ, ᱚᱱᱟ ᱫᱚ ᱢᱤᱫᱴᱮᱱ ᱠᱟᱱᱮᱠᱴᱤᱝ ᱱᱮᱴᱣᱟᱨᱠ ᱠᱟᱱᱟ᱾ ᱩᱱᱤ ᱫᱚ ᱟᱵᱚ ᱵᱷᱤᱛᱨᱤ ᱨᱮ ᱢᱤᱫᱴᱮᱱ ᱥᱟᱹᱜᱟᱹᱭ ᱠᱟᱱᱟ᱾ ᱱᱚᱝᱠᱟ ᱫᱟᱹᱭᱠᱟᱹ ᱞᱮᱠᱟ ᱞᱤᱧ ᱢᱮᱱ ᱫᱟᱲᱮᱭᱟᱜᱼᱟ, ᱱᱚᱝᱠᱟ ᱢᱮᱱ ᱞᱮᱠᱷᱟᱱ ᱴᱷᱤᱠᱚᱜᱼᱟ ᱡᱮ ᱢᱟᱱᱤᱥ ᱥᱟᱞᱟᱜ ᱡᱟᱦᱟᱸ ᱵᱟᱝᱞᱟᱫᱮᱥ ᱨᱮ ᱡᱟᱦᱟᱸ ᱥᱟᱞᱟᱜ ᱛᱮ ᱟᱹᱞᱤᱧ ᱣᱤᱠᱤᱯᱤᱰᱤᱭᱟ ᱨᱮ ᱞᱤᱧ ᱠᱟᱹᱢᱤ ᱜᱮᱭᱟ, ᱵᱟᱝ ᱟᱞᱮ ᱡᱟᱦᱟᱸ ᱛᱤᱱᱟᱹᱜ ᱟᱞᱮ ᱥᱟᱞᱟᱜ ᱡᱚᱯᱲᱟᱣ ᱢᱮᱱᱟᱜᱼᱟ, ᱯᱷᱮᱥᱵᱩᱠ ᱵᱟᱝ ᱛᱟᱦᱮᱸ ᱠᱚᱜ ᱠᱷᱟᱱ ᱫᱚ ᱟᱠᱚ ᱥᱟᱞᱟᱜ ᱵᱟᱞᱮ ᱡᱚᱯᱲᱟᱣ ᱠᱚᱜᱼᱟ᱾ ᱚᱠᱟᱨᱮ ᱵᱟᱝᱞᱟᱫᱮᱥ, ᱚᱠᱟᱨᱮ ᱱᱮᱯᱟᱞ᱾ ᱱᱮᱯᱟᱞ ᱨᱮ ᱢᱤᱫ ᱦᱚᱲ ᱢᱮᱱᱟᱭᱟ ᱥᱤᱵᱩ ᱥᱚᱨᱮᱱ, ᱥᱤᱵᱩ ᱥᱚᱨᱮᱱ ᱱᱮᱯᱟᱞ ᱠᱷᱚᱱ, ᱟᱨ ᱵᱟᱝᱞᱟᱫᱮᱥ ᱨᱮ ᱢᱮᱱᱟᱭᱟ ᱢᱟᱱᱤᱥ ᱥᱚᱨᱮᱱ ᱟᱨ ᱤᱧ ᱱᱚᱰᱮ ᱤᱱᱰᱤᱭᱟ᱾ ᱟᱞᱮ ᱯᱮ ᱦᱚᱲ ᱱᱚᱣᱟ ᱯᱷᱮᱥᱵᱩᱠ ᱵᱟᱝ ᱛᱟᱦᱮᱸ ᱠᱚᱜ ᱠᱷᱟᱱ ᱫᱚ ᱟᱞᱮ ᱢᱤᱫᱴᱟᱝ ᱥᱟᱹᱜᱟᱹᱭ ᱵᱟᱝ ᱡᱚᱯᱲᱟᱣ ᱠᱚᱜᱼᱟ᱾ ᱢᱮᱱᱠᱷᱟᱱ ᱯᱷᱮᱥᱵᱩᱠ ᱦᱩᱭᱩᱜ ᱠᱟᱱᱟ ᱢᱤᱫᱴᱮᱱ ᱥᱳᱥᱟᱞ ᱢᱤᱰᱤᱭᱟ ᱨᱮᱱᱟᱜ ᱠᱟᱱᱮᱠᱴᱤᱝ ᱱᱮᱴᱣᱟᱨᱠ᱾ ᱟᱵᱚ ᱟᱵᱚᱛᱮ ᱢᱤᱫᱴᱮᱱ ᱥᱟᱹᱜᱟᱹᱭ ᱡᱚᱯᱲᱟᱣ ᱨᱮᱱᱟᱜ ᱢᱤᱫᱴᱮᱱ ᱰᱟᱦᱟᱨ ᱠᱟᱱᱟ᱾ ᱟᱨ ᱣᱤᱠᱤᱯᱤᱰᱤᱭᱟ ᱦᱩᱭᱩᱜ ᱠᱟᱱᱟ ᱢᱤᱫᱴᱮᱱ ᱱᱚᱞᱮᱡᱽ ᱨᱮᱱᱟᱜ ᱥᱳᱨᱥ ᱠᱟᱱᱟ, ᱢᱤᱫᱴᱮᱱ ᱤᱱᱯᱷᱚᱨᱢᱮᱥᱚᱱ ᱨᱮᱱᱟᱜ ᱢᱤᱫᱴᱮᱱ ᱥᱳᱨᱥ ᱠᱟᱱᱟ᱾ ᱱᱚᱣᱟ ᱵᱟᱱᱟᱨ ᱵᱷᱤᱛᱨᱤ ᱢᱤᱫᱴᱮᱱ ᱠᱚᱢᱚᱱ ᱡᱤᱱᱤᱥ ᱦᱩᱭᱩᱜ ᱠᱟᱱᱟ ᱡᱮ ᱥᱳᱥᱟᱞ ᱢᱤᱰᱤᱭᱟ ᱠᱷᱚᱱᱟᱜ ᱟᱵᱚ ᱤᱱᱯᱷᱚᱨᱢᱮᱥᱚᱱ ᱵᱚᱱ ᱧᱟᱢᱮᱫ ᱜᱮᱭᱟ᱾ ᱟᱫᱚ ᱚᱱᱟ ᱯᱷᱮᱥᱵᱩᱠ ᱵᱚᱱ ᱢᱮᱱ ᱫᱟᱲᱮᱭᱟᱜᱼᱟ, ᱚᱱᱟ ᱟᱵᱚ ᱦᱳᱣᱟᱴᱥᱮᱯ ᱵᱚᱱ ᱢᱮᱱ ᱫᱟᱲᱮᱭᱟᱜᱼᱟ, ᱚᱱᱟ ᱞᱤᱝᱠᱰᱤᱱ ᱵᱚᱱ ᱢᱮᱱ ᱫᱟᱲᱮᱭᱟᱜᱼᱟ, ᱴᱮᱞᱤᱜᱨᱟᱢ ᱵᱚᱱ ᱢᱮᱱ ᱫᱟᱲᱮᱭᱟᱜᱼᱟ, ᱵᱟᱝᱠᱷᱟᱱ ᱤᱱᱥᱴᱟᱜᱨᱟᱢ ᱵᱚᱱ ᱢᱮᱱ ᱫᱟᱲᱮᱭᱟᱜᱼᱟ᱾ ᱱᱚᱣᱟ ᱨᱮᱦᱚᱸ ᱤᱱᱯᱷᱚᱨᱢᱮᱥᱚᱱ ᱵᱚᱱ ᱧᱟᱢᱮᱫ ᱜᱮᱭᱟ, ᱱᱚᱣᱟ ᱠᱷᱚᱱ ᱦᱚᱸ ᱱᱚᱞᱮᱡᱽ ᱵᱚᱱ ᱧᱟᱢᱮᱫ ᱜᱮᱭᱟ᱾ ᱢᱮᱱᱠᱷᱟᱱ ᱢᱮᱡᱚᱨ ᱰᱤᱯᱷᱟᱨᱮᱱᱥ ᱫᱚ ᱪᱮᱫ ᱠᱟᱱᱟ? ᱱᱚᱣᱟ ᱨᱮᱫᱚ ᱟᱵᱚᱣᱟᱜ ᱠᱨᱮᱰᱤᱵᱚᱞ ᱠᱟᱱᱟ ᱥᱮ ᱯᱟᱹᱛᱭᱟᱹᱣ ᱡᱟᱹᱱᱤᱡ ᱦᱩᱭᱩᱜ ᱠᱟᱱᱟ ᱪᱮ ᱵᱟᱝᱟ, ᱚᱱᱟ ᱫᱚ ᱦᱩᱭᱩᱜ ᱠᱟᱱᱟ ᱦᱳᱣᱟᱴᱥᱮᱯ ᱟᱨ ᱯᱷᱮᱥᱵᱩᱠ ᱨᱮᱫᱚ ᱯᱟᱹᱛᱭᱟᱹᱣ ᱡᱟᱹᱱᱤᱡ ᱠᱷᱚᱵᱚᱨ ᱫᱚ ᱵᱟᱵᱚᱱ ᱧᱟᱢ ᱫᱟᱲᱮᱭᱟᱜᱼᱟ᱾ ᱣᱤᱠᱤᱯᱤᱰᱤᱭᱟ ᱡᱟᱦᱟᱸ ᱠᱟᱱᱟ, ᱚᱱᱟ ᱫᱚ ᱢᱤᱫᱴᱮᱱ ᱠᱨᱮᱰᱤᱵᱚᱞ ᱤᱱᱯᱷᱚᱨᱢᱮᱥᱚᱱ ᱵᱚᱱ ᱧᱟᱢᱮᱫᱼᱟ᱾ ᱠᱨᱮᱰᱤᱵᱚᱞ ᱤᱱᱯᱷᱚᱨᱢᱮᱥᱚᱱ ᱫᱚ ᱪᱮᱫᱟᱜ? ᱡᱟᱦᱟᱸ ᱥᱮᱫ ᱚᱱᱟ ᱵᱮᱣᱨᱟ ᱛᱟᱦᱮᱱ ᱠᱟᱱᱟ, ᱡᱟᱦᱟᱸ ᱥᱮᱫ ᱚᱱᱟ ᱠᱷᱚᱵᱚᱨ ᱛᱟᱦᱮᱱ ᱠᱟᱱᱟ, ᱚᱱᱟ ᱨᱮᱱᱟᱜ ᱢᱤᱫᱴᱮᱱ ᱨᱮᱯᱷᱟᱨᱮᱱᱥ ᱛᱟᱦᱮᱱ ᱠᱟᱱᱟ᱾ ᱟᱞᱮ ᱟᱹᱰᱤ ᱜᱟᱱ ᱦᱚᱲ ᱤᱧᱟᱹᱜ ᱤᱭᱩᱴᱤᱭᱩᱵ ᱨᱮ, ᱤᱧᱟᱹᱜ ᱱᱮᱴ ᱤᱱᱴᱟᱨᱱᱮᱴ ᱨᱮ, ᱦᱳᱣᱟᱴᱥᱮᱯ ᱨᱮ 1 ᱞᱟᱠᱷ ᱠᱷᱚᱱ ᱡᱟᱹᱥᱛᱤ ᱵᱟᱝᱞᱟᱫᱮᱥ, ᱵᱷᱩᱴᱟᱱ, ᱫᱮᱥ ᱵᱤᱫᱮᱥ ᱡᱚᱛᱚ ᱠᱚ ᱢᱮᱱᱟᱜ ᱟᱠᱟᱫ ᱠᱚᱣᱟ᱾ ᱟᱹᱰᱤ ᱦᱚᱲᱟᱜ ᱟᱥᱟ ᱢᱮᱱᱟᱜᱼᱟ᱾ ᱤᱧ ᱮᱠᱞᱟ ᱫᱚ ᱵᱟᱝᱟ, ᱛᱮᱦᱮᱧ ᱟᱯᱮ ᱥᱟᱱᱟᱢ ᱦᱚᱲᱟᱜ ᱢᱤᱫᱴᱟᱝ ᱡᱩᱫᱤ ᱜᱟᱨᱡᱮᱱ ᱠᱟᱱᱟ, ᱟᱭᱳ ᱠᱟᱱᱟᱢ, ᱵᱟᱵᱟ ᱠᱟᱱᱟᱢ, ᱟᱭᱳ ᱟᱨ ᱵᱟᱵᱟ ᱪᱮᱛᱟᱱ ᱨᱮ ᱜᱤᱫᱽᱨᱟᱹ ᱟᱹᱰᱤ ᱢᱟᱨᱟᱝ ᱟᱥ ᱢᱮᱱᱟᱜᱼᱟ᱾ ᱟᱨᱦᱚᱸ ᱟᱭᱳ ᱵᱟᱵᱟ ᱦᱚᱸ ᱟᱜᱟᱢ ᱞᱟᱹᱜᱤᱫ ᱜᱤᱫᱽᱨᱟᱹ ᱪᱮᱛᱟᱱ ᱨᱮ ᱟᱥ ᱢᱮᱱᱟᱜᱼᱟ᱾ ᱟᱵᱚᱣᱟᱜ ᱥᱟᱶᱛᱟ, ᱟᱵᱚᱣᱟᱜ ᱥᱟᱶᱦᱮᱫ, ᱥᱟᱶᱦᱮᱫ, ᱚᱱᱟᱛᱮᱧ ᱢᱮᱱᱟ, ᱛᱤᱱ ᱫᱤᱱ ᱥᱟᱶᱦᱮᱫ, ᱩᱱ ᱫᱤᱱ ᱥᱟᱶᱦᱮᱫ᱾ ᱛᱤᱱ ᱫᱤᱱ ᱟᱢᱟᱜ ᱥᱟᱶᱦᱮᱫ ᱛᱟᱦᱮᱱᱟ, ᱩᱱ ᱫᱤᱱ ᱟᱢ ᱫᱚ ᱥᱟᱶᱛᱟ ᱥᱟᱞᱟᱜ ᱟᱨ ᱥᱟᱶᱦᱮᱫ ᱥᱟᱞᱟᱜ ᱡᱩᱲᱟᱹᱣ ᱛᱟᱦᱮᱱᱟ᱾ ᱥᱟᱶᱛᱟ ᱥᱟᱞᱟᱜ ᱟᱨ ᱥᱟᱶᱦᱮᱫ ᱥᱟᱞᱟᱜ ᱟᱨ ᱟᱢᱟᱜ ᱦᱚᱲᱢᱚ ᱨᱮᱭᱟᱜ ᱥᱟᱦᱮᱫ ᱥᱟᱞᱟᱜ᱾ ᱱᱚᱣᱟ ᱯᱮ ᱩᱭᱦᱟᱹᱨ ᱠᱟᱜᱼᱟ, ᱟᱜᱟᱢ ᱨᱮᱱ ᱠᱚᱲᱟ ᱠᱩᱲᱤ ᱠᱚᱧ ᱞᱟᱹᱭ ᱟᱯᱮᱭᱟ᱾ ᱟᱢ ᱛᱤᱱ ᱫᱤᱱ ᱟᱢᱟᱜ ᱥᱟᱦᱮᱫ ᱢᱮᱱᱟᱜᱼᱟ, ᱛᱤᱱ ᱫᱤᱱ ᱟᱢᱟᱜ ᱥᱟᱦᱮᱫ, ᱩᱱ ᱫᱤᱱ ᱵᱷᱟᱹᱵᱤᱛ ᱠᱟᱜ ᱢᱮ ᱟᱢᱟᱜ ᱥᱟᱶᱦᱮᱫ, ᱩᱱ ᱫᱤᱱ ᱵᱷᱟᱹᱵᱤᱛ ᱠᱟᱜ ᱢᱮ ᱟᱢᱟᱜ ᱥᱟᱶᱛᱟ᱾ ᱥᱟᱶᱛᱟ, ᱥᱟᱶᱦᱮᱫ ᱟᱨ ᱟᱢᱟᱜ ᱡᱤᱣᱤ ᱢᱮᱱᱟᱜ ᱠᱷᱟᱱ ᱥᱟᱦᱮᱫ, ᱥᱟᱦᱮᱫ ᱪᱟᱵᱟᱭᱮᱱᱟ, ᱥᱟᱶᱛᱟ ᱨᱮ ᱪᱮᱫ ᱪᱤᱠᱟᱹ ᱫᱟᱲᱮ, ᱥᱟᱶᱦᱮᱫ ᱞᱟᱹᱜᱤᱫ ᱪᱮᱫ ᱪᱤᱠᱟᱹ ᱫᱟᱲᱮ? ᱤᱧᱟᱹᱜ ᱵᱤᱥᱚᱭ ᱛᱟᱦᱮᱸ ᱠᱟᱱᱟ ᱥᱟᱵᱡᱮᱠᱴ, ᱤᱧ ᱫᱚ ᱯᱨᱤᱱᱴ ᱢᱤᱰᱤᱭᱟ ᱨᱮ ᱨᱚᱲ ᱥᱟᱱᱟᱧᱟ᱾ ᱯᱨᱤᱱᱴ ᱢᱤᱰᱤᱭᱟ ᱨᱮᱧ ᱮᱦᱚᱵᱟ, ᱱᱚᱜᱼᱚᱭ ᱠᱷᱚᱵᱚᱨ ᱠᱟᱜᱚᱡᱽ 2015 ᱨᱮ ᱮᱦᱚᱵ ᱞᱮᱱᱟ᱾ ᱚᱱᱟ ᱢᱟᱲᱟᱝ ᱨᱮ ᱯᱟᱞᱮᱱᱚᱜ 2000 ᱨᱮ ᱮᱦᱚᱵ ᱞᱮᱱᱟ ᱵᱷᱩᱵᱽᱱᱮᱥᱚᱨ ᱠᱷᱚᱱᱟᱜ ᱫᱤᱥᱚᱢ ᱵᱮᱣᱨᱟ᱾ ᱫᱤᱥᱚᱢ ᱵᱮᱣᱨᱟ ᱠᱚ ᱠᱩᱨᱩᱢᱩᱴᱩ ᱠᱮᱫᱟ, ᱯᱨᱤᱱᱴ ᱚᱰᱚᱠ ᱮᱱᱟ, ᱡᱟᱢᱥᱮᱫᱽᱯᱩᱨ ᱨᱮ ᱦᱮᱡ ᱮᱱᱟ᱾ ᱢᱮᱱᱠᱷᱟᱱ ᱠᱷᱚᱵᱚᱨ ᱫᱤᱥᱚᱢ ᱵᱮᱣᱨᱟ ᱫᱚ ᱰᱮᱞᱤ ᱱᱤᱭᱩᱡᱽ ᱯᱮᱯᱟᱨ ᱞᱮᱠᱟ ᱛᱮᱫᱚ ᱵᱟᱭ ᱡᱤᱣᱤᱫ ᱫᱟᱲᱮᱭᱟᱫᱟ, ᱵᱟᱭ ᱵᱟᱧᱪᱟᱣ ᱫᱟᱲᱮᱭᱟᱫᱟ᱾ ᱱᱚᱣᱟ ᱨᱮᱭᱟᱜ ᱨᱟᱹᱥᱠᱟᱹ ᱫᱚ ᱱᱚᱣᱟ ᱡᱮ ᱠᱷᱚᱵᱚᱨ ᱠᱟᱜᱚᱡᱽ ᱚᱞ ᱪᱤᱠᱤ ᱛᱮ ᱡᱟᱢᱥᱮᱫᱽᱯᱩᱨ ᱠᱷᱚᱱ ᱚᱰᱚᱠᱚᱜ ᱠᱟᱱᱟ᱾ ᱟᱨ ᱤᱧ ᱥᱟᱶ ᱢᱤᱫ ᱛᱮ ᱠᱟᱹᱢᱤ ᱞᱟᱹᱜᱤᱫ ᱱᱚᱣᱟ ᱞᱤᱧ ᱠᱩᱨᱩᱢᱩᱴᱩ ᱟᱠᱟᱫᱟ᱾ ᱱᱚᱣᱟ ᱨᱮᱭᱟᱜ ᱯᱩᱨᱟᱹ ᱡᱤᱢᱢᱮᱫᱟᱨᱤ, ᱱᱚᱣᱟ ᱤᱧ ᱢᱟ ᱟᱹᱰᱤ ᱜᱟᱱ ᱠᱟᱹᱢᱤ ᱨᱮ ᱢᱮᱱᱟᱜ ᱟᱠᱟᱫᱤᱧᱟ, ᱢᱮᱱᱠᱷᱟᱱ ᱮᱠᱡᱤᱠᱤᱭᱩᱴᱤᱵᱷ ᱮᱰᱤᱴᱟᱨ ᱠᱟᱱᱟᱭ ᱱᱚᱣᱟ ᱟᱭᱮᱥᱣᱟᱭ ᱡᱮᱱᱟᱨᱮᱞ ᱥᱮᱠᱨᱮᱴᱟᱨᱤ ᱦᱚᱸ ᱠᱟᱱᱟᱭ ᱡᱟᱦᱟᱸᱭ, ᱟᱨ ᱥᱟᱦᱤᱛᱭᱚ ᱮᱠᱟᱰᱮᱢᱤ ᱨᱮᱱ ᱡᱟᱦᱟᱸᱭ ᱣᱟᱨᱰᱤ ᱦᱚᱸ ᱠᱟᱱᱟᱭ, ᱩᱱᱤ ᱫᱚ ᱦᱩᱭᱩᱜ ᱠᱟᱱᱟᱭ ᱨᱚᱵᱤᱱᱫᱨᱚᱱᱟᱛᱷ ᱢᱩᱨᱢᱩ᱾ ᱱᱚᱣᱟ ᱠᱚᱨᱚᱱᱰᱤ ᱠᱷᱚᱱᱟᱜ ᱱᱚᱣᱟ ᱰᱮᱞᱤ ᱱᱤᱭᱩᱡᱽ ᱯᱮᱯᱟᱨ ᱛᱮ ᱱᱚᱣᱟ ᱟᱨᱮᱱᱟᱭ ᱧᱟᱢ ᱟᱠᱟᱫᱟ᱾ ᱟᱨ ᱟᱨᱮᱱᱟᱭ ᱧᱟᱢ ᱥᱟᱶᱛᱮ ᱱᱚᱣᱟ 2021 ᱨᱮ ᱱᱚᱣᱟ ᱫᱚ ᱰᱤᱮᱢᱯᱤ ᱧᱟᱢ ᱮᱱᱟ᱾ ᱟᱨ ᱱᱚᱣᱟ ᱫᱚ ᱱᱚᱜᱼᱚᱭ ᱱᱚᱣᱟ 1 ᱛᱟᱹᱨᱤᱠᱷ ᱠᱟᱱᱟ, ᱜᱟᱯᱟ ᱜᱮ ᱢᱤᱴᱤᱝ ᱢᱮᱱᱟᱜᱼᱟ ᱯᱨᱮᱥ ᱢᱤᱰᱤᱭᱟ ᱥᱟᱞᱟᱜ᱾ ᱟᱨ ᱱᱚᱣᱟ ᱫᱚ ᱯᱨᱤᱱᱴ ᱠᱟᱛᱮ ᱱᱚᱣᱟ ᱚᱱᱞᱟᱭᱤᱱ ᱤ-ᱯᱮᱯᱟᱨ ᱯᱮ ᱧᱟᱢᱟ, ᱟᱨ ᱜᱩᱜᱚᱞ ᱨᱮᱦᱚᱸ ᱯᱮ ᱧᱟᱢᱟ, ᱟᱨ ᱱᱚᱣᱟ ᱫᱚ ᱵᱟᱡᱟᱨ ᱨᱮᱦᱚᱸ ᱯᱮ ᱧᱟᱢᱟ᱾ ᱜᱟᱯᱟ ᱜᱮ ᱢᱤᱴᱤᱝ ᱢᱮᱱᱟᱜ ᱛᱟᱹᱞᱤᱧᱟ᱾